ᱫᱟᱜ ᱧᱤᱫᱟᱹ ᱱᱟᱭᱤᱴ ᱫᱷᱟᱢᱟᱠᱟ ᱢᱮᱞᱟ ᱴᱷᱮᱞᱟ ᱵᱟᱹᱲᱤᱡᱼᱟ᱾ ᱱᱤᱭᱟᱹ ᱵᱷᱤᱰᱤᱭᱳ ᱧᱮᱞ ᱯᱮ, ᱪᱮᱫ ᱞᱮᱠᱟ ᱟᱵᱚ ᱥᱚᱢᱟᱡᱽ ᱨᱮᱱ ᱠᱩᱲᱤ ᱠᱚᱲᱟ ᱧᱤᱫᱟᱹ ᱧᱩᱛ ᱠᱚ ᱫᱟᱬᱟ ᱵᱟᱲᱟᱭ ᱠᱟᱱᱟ᱾ ᱱᱤᱭᱟᱹᱛᱮ ᱪᱮᱫ ᱮᱯᱷᱮᱠᱴ ᱯᱟᱲᱟᱜ ᱠᱟᱱᱟ, ᱱᱤᱭᱟᱹ ᱵᱷᱤᱰᱤᱭᱳ ᱧᱮᱞ ᱯᱮ, ᱛᱚᱵᱮ ᱟᱹᱱᱤᱡ ᱯᱮ ᱵᱩᱡᱷᱟᱹᱣᱟ᱾ ᱚᱠᱟ ᱨᱮᱱ ᱠᱟᱱᱟᱢ ᱢᱟᱹᱭ ᱟᱢ ᱫᱚ? ᱢᱤᱫ ᱠᱟᱛᱷᱟ ᱪᱮᱫ ᱠᱟᱱᱟ ᱵᱚᱞᱮ? ᱛᱩᱭᱩ ᱜᱷᱩᱴᱩ ᱨᱮ? ᱚᱠᱟ ᱴᱷᱮᱡ ᱟᱯᱮ ᱛᱩᱭᱩ ᱜᱷᱩᱴᱩ ᱚᱠᱟ ᱥᱮᱫ ᱠᱚ ᱢᱮᱛᱟᱜᱼᱟ? ᱟᱯᱮᱭᱟᱜ ᱦᱚᱸ ᱴᱷᱤᱠ ᱜᱮᱭᱟ, ᱟᱯᱮ ᱡᱟᱭᱜᱟ ᱨᱮ᱾ ᱡᱟᱞᱟᱞ ᱥᱮᱫ ᱨᱮ? ᱡᱟᱞᱟᱞ ᱥᱮᱫ ᱨᱮ? ᱟᱨ ᱦᱟᱯᱮ, ᱟᱫᱚ ᱟᱢ ᱫᱚ ᱪᱮᱫ ᱩᱱᱤᱢ ᱠᱩᱥᱤ ᱠᱟᱣᱫᱮᱭᱟ? ᱢᱟ ᱟᱪᱪᱷᱟ, ᱤᱧ ᱫᱚ ᱦᱟᱯᱮ ᱭᱟ᱾ ᱦᱟᱯᱮ, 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 ᱦᱟᱯᱮ᱾ ᱮᱢᱱᱮᱢ ᱟᱥᱮᱱ ᱵᱟᱲᱟᱭ ᱠᱟᱱᱟ ᱥᱮ? ᱠᱩᱥᱤ ᱠᱟᱛᱮ ᱠᱩᱥᱤ ᱠᱟᱣᱫᱮᱭᱟ? ᱦᱮᱸ᱾ ᱠᱩᱥᱤ ᱠᱟᱣᱫᱮᱭᱟ᱾ ᱪᱮᱫ ᱵᱟᱠᱷᱟᱡ, ᱵᱮᱠᱟᱨ ᱠᱩᱥᱤ ᱟᱢ ᱠᱩᱥᱤ ᱠᱟᱣᱫᱮᱭᱟ? ᱞᱟᱹᱭ ᱢᱮ, ᱦᱮᱠ ᱢᱮ᱾ ᱠᱩᱥᱤ ᱠᱟᱣᱫᱮᱭᱟ, ᱢᱟ ᱪᱟᱞᱟᱜ ᱦᱮᱠ ᱢᱮ, ᱦᱮᱠ ᱢᱮ᱾ ᱦᱟᱯᱮ ᱭᱟ, ᱚᱠᱟ ᱨᱮᱜᱮᱢ ᱦᱮᱠ ᱪᱟᱞᱟᱜᱼᱟ? ᱢᱮᱥᱮ ᱟᱢ ᱫᱚ᱾ ᱠᱩᱥᱤ ᱠᱟᱣᱫᱮᱭᱟ? ᱢᱟ, ᱟᱪᱪᱷᱟ, ᱠᱩᱥᱤ᱾ ᱦᱮᱸ, ᱢᱟ, ᱟᱪᱪᱷᱟ, ᱢᱟ, ᱟᱯᱮ ᱦᱚᱸ ᱟᱯᱮ ᱡᱟᱭᱜᱟ ᱨᱮ ᱴᱷᱤᱠ ᱜᱮᱭᱟ ᱯᱮ᱾ ᱢᱟ, ᱢᱟ, ᱢᱟ᱾ ᱵᱚᱭᱦᱟ, ᱟᱯᱮ ᱦᱚᱸ ᱴᱷᱤᱠ ᱜᱮᱭᱟ ᱯᱮ, ᱟᱯᱮᱭᱟᱜ ᱡᱟᱭᱜᱟ ᱨᱮ ᱴᱷᱤᱠ ᱜᱮᱭᱟ ᱯᱮ᱾ ᱵᱟᱝ, ᱵᱟᱝ᱾ ᱵᱟᱵᱟ, ᱟᱞᱮ ᱦᱚᱸ ᱠᱚᱢᱤᱴᱤ, ᱟᱯᱮ, ᱟᱞᱮ ᱦᱚᱸ ᱠᱚᱢᱤᱴᱤ, ᱟᱞᱮ ᱦᱚᱸ ᱠᱚᱢᱤᱴᱤ ᱥᱚᱸᱜᱮ ᱠᱟᱱ ᱜᱮᱭᱟ ᱞᱮ᱾ ᱮᱭ, ᱫᱩᱨᱜᱟᱹ ᱯᱷᱳᱱ ᱟᱭ ᱢᱮ᱾ ᱦᱳᱭ᱾ ᱰᱟᱦᱟᱨ ᱨᱮ ᱞᱤᱰᱟᱨ ᱯᱷᱳᱱ ᱟᱭ ᱢᱮ᱾ ᱟᱪᱪᱷᱟ, ᱴᱷᱤᱠ ᱜᱮᱭᱟ᱾ ᱦᱟᱯᱮ, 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 ᱦᱟᱯᱮ᱾ ᱟᱨ ᱢᱤᱫ ᱠᱤᱥᱟᱹ ᱪᱮᱫ ᱱᱩᱭ ᱛᱩᱭᱩ ᱜᱷᱩᱴᱩ ᱨᱮᱱ ᱠᱩᱲᱤ ᱠᱟᱱᱟᱭ, ᱟᱢ ᱥᱟᱲᱟ ᱜᱷᱩᱴᱩ ᱨᱮᱱ ᱠᱚᱲᱟ ᱠᱟᱱᱟᱢ᱾ ᱥᱟᱲᱟ ᱜᱷᱩᱴᱩ ᱨᱮᱱ ᱢᱟ ᱵᱟᱝ ᱠᱟᱱ ᱜᱮ᱾ ᱟᱞᱚᱢ ᱞᱟᱹᱭ ᱠᱚᱣᱟ, ᱟᱞᱚᱢ ᱦᱟᱯᱮ ᱞᱟᱹᱭ ᱯᱮ, ᱟᱞᱚᱢ ᱞᱟᱹᱭ ᱛᱟᱨᱟ, ᱩᱱᱤ ᱞᱤᱰᱟᱨ ᱟᱞᱚᱢ ᱞᱟᱹᱭᱟ᱾ ᱞᱤᱰᱟᱨ ᱟᱞᱚᱢ ᱞᱟᱹᱭᱟ᱾ ᱰᱮᱰ ᱠᱤᱥᱟᱹ ᱞᱟᱹᱜᱤᱫ ᱩᱱᱤ ᱞᱤᱰᱟᱨ ᱮᱢ ᱞᱟᱹᱭᱟᱭ ᱠᱟᱱᱟ᱾ ᱮᱭ, ᱦᱟᱯᱮ ᱵᱚᱭᱦᱟ, ᱮᱭ, ᱢᱚᱡᱽ ᱛᱮᱵᱮᱱ ᱪᱟᱞᱟᱜᱼᱟ ᱟᱨ ᱢᱚᱡᱽ ᱛᱮ ᱜᱚᱴᱟ ᱧᱤᱫᱟᱹ ᱵᱮᱱ ᱛᱟᱦᱮᱱᱟ᱾ ᱩᱱᱠᱩ ᱩᱱᱤ ᱦᱚᱸ ᱢᱤᱫ ᱦᱚᱲ ᱨᱮᱱ ᱪᱮᱫ ᱞᱮᱠᱟᱢ ᱞᱟᱹᱭ ᱠᱮᱫ ᱠᱮᱫᱟ? ᱱᱤᱭᱟᱹ ᱠᱚᱨᱮ ᱟᱞᱚᱵᱮᱱ ᱫᱟᱬᱟ ᱵᱟᱲᱟᱭᱟ᱾ ᱵᱟᱹᱭᱦᱟᱹᱲ ᱟᱞᱚᱵᱮᱱ ᱪᱟᱞᱟᱜᱼᱟ᱾ ᱞᱟᱦᱟ ᱨᱮ ᱛᱤᱸᱜᱩ ᱢᱮ᱾ ᱥᱤᱵᱞᱟᱞ ᱟᱡ ᱢᱟᱢᱟ ᱨᱮᱱ ᱠᱚᱲᱟ ᱥᱮ ᱦᱮᱸ, ᱴᱷᱤᱠ ᱜᱮᱭᱟ᱾ ᱴᱷᱤᱠ ᱜᱮᱭᱟ, ᱥᱟᱱᱛᱟᱞᱤ ᱢᱚᱰᱮᱞ, ᱪᱟᱞᱟᱣ᱾ ᱫᱩ, ᱫᱩ ᱢᱟᱹᱭ, ᱟᱪᱪᱷᱟ, ᱢᱚᱡᱽ ᱛᱮ ᱵᱟᱡᱟᱨᱚᱜ ᱵᱮᱱ᱾ ᱮᱭ, ᱦᱟᱯᱮ, ᱦᱟᱯᱮ, ᱚᱠᱟᱨᱮ ᱢᱟᱹᱭ ᱫᱚ? ᱟᱯᱮ ᱨᱮᱱ ᱠᱟᱱᱟᱭ, ᱟᱞᱮ ᱨᱮᱱ ᱫᱚ ᱵᱟᱝ ᱠᱟᱱᱟ᱾ ᱦᱮᱸ, ᱢᱟ᱾ ᱦᱮᱸ? ᱟᱪᱪᱷᱟ, ᱵᱟᱹᱲᱤᱡ ᱞᱮ ᱠᱟᱹᱢᱤ ᱠᱷᱟᱱ ᱮᱭ, ᱢᱟ, ᱢᱟ, ᱵᱟᱝ᱾ ᱟᱪᱪᱷᱟ, ᱢᱟ᱾ ᱵᱟᱝ, ᱢᱤᱫᱴᱮᱡ ᱜᱮ ᱪᱮᱫ ᱵᱚᱞᱮ ᱥᱟᱱᱛᱟᱞᱤ ᱢᱚᱰᱮᱞ᱾ ᱦᱮᱸ, ᱴᱷᱤᱠ᱾ ᱟᱵᱮᱱ ᱟᱢᱟᱜ ᱟᱭᱰᱤ ᱧᱩᱛᱩᱢ ᱤᱧ ᱵᱟᱲᱟᱭ ᱛᱟᱢ ᱜᱮᱭᱟ᱾ ᱟᱞᱚᱵᱮᱱ ᱫᱟᱬᱟᱱᱟ᱾ ᱵᱩᱡᱷᱟᱹᱣ, ᱟᱢᱟᱜ ᱟᱭᱰᱤ᱾ ᱟᱪᱪᱷᱟ, ᱴᱷᱤᱠ ᱜᱮᱭᱟ, ᱢᱟᱥᱠ ᱱᱟᱥᱮᱭᱟᱜ ᱢᱟᱥᱠ ᱛᱩᱫ ᱛᱟᱢ ᱥᱮ᱾ ᱧᱮᱞᱤᱧ ᱢᱮ᱾ ᱢᱟᱥᱠ ᱯᱩᱨᱟᱹ ᱛᱩᱫ ᱛᱟᱢ᱾ ᱟᱪᱪᱷᱟ, ᱥᱚᱨᱤ ᱵᱷᱟᱭ᱾ ᱟᱪᱪᱷᱟ, ᱥᱟᱱᱛᱟᱞᱤ ᱢᱚᱰᱮᱞ ᱠᱚᱲᱟ ᱠᱟᱱᱟ᱾ ᱥᱟᱱᱛᱟᱞᱤ ᱢᱚᱰᱮᱞ᱾ ᱟᱪᱪᱷᱟ, ᱴᱷᱤᱠ ᱜᱮᱭᱟ᱾ ᱢᱤᱫᱴᱮᱡ ᱠᱤᱥᱟᱹ ᱪᱮᱫ ᱢᱮᱱᱟᱜᱼᱟ? ᱟᱯᱮ ᱠᱩᱲᱤ ᱞᱮ ᱧᱮᱞ ᱠᱟᱜ ᱞᱮᱜᱮ᱾ ᱟᱸᱡᱚᱢ ᱢᱮ, ᱤᱧᱟᱹᱜ ᱠᱤᱥᱟᱹ᱾ ᱦᱮᱸ, ᱛᱚ ᱤᱧ ᱯᱮ ᱧᱮᱞ ᱠᱤᱫᱤᱧᱟ᱾ ᱚᱠᱟ ᱨᱮᱱ ᱠᱟᱱᱟᱢ ᱢᱟᱹᱭ ᱟᱢ ᱫᱚ? ᱢᱤᱫ ᱠᱟᱛᱷᱟ ᱪᱮᱫ ᱠᱟᱱᱟ ᱵᱚᱞᱮ? ᱛᱩᱭᱩ ᱜᱷᱩᱴᱩ ᱨᱮ? ᱚᱠᱟ ᱴᱷᱮᱡ ᱟᱯᱮ ᱛᱩᱭᱩ ᱜᱷᱩᱴᱩ ᱚᱠᱟ ᱥᱮᱫ ᱠᱚ ᱢᱮᱛᱟᱜᱼᱟ? ᱟᱯᱮᱭᱟᱜ ᱦᱚᱸ ᱴᱷᱤᱠ ᱜᱮᱭᱟ, ᱟᱯᱮ ᱡᱟᱭᱜᱟ ᱨᱮ᱾ ᱡᱟᱞᱟᱞ ᱥᱮᱫ ᱨᱮ? ᱡᱟᱞᱟᱞ ᱥᱮᱫ ᱨᱮ? ᱟᱨ ᱦᱟᱯᱮ, ᱟᱫᱚ ᱟᱢ ᱫᱚ ᱪᱮᱫ ᱩᱱᱤᱢ ᱠᱩᱥᱤ ᱠᱟᱣᱫᱮᱭᱟ? ᱢᱟ ᱟᱪᱪᱷᱟ, ᱤᱧ ᱫᱚ ᱦᱟᱯᱮ ᱭᱟ᱾ ᱦᱟᱯᱮ, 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 ᱦᱟᱯᱮ᱾ ᱮᱢᱱᱮᱢ ᱟᱥᱮᱱ ᱵᱟᱲᱟᱭ ᱠᱟᱱᱟ ᱥᱮ? ᱠᱩᱥᱤ ᱠᱟᱛᱮ ᱠᱩᱥᱤ ᱠᱟᱣᱫᱮᱭᱟ? ᱦᱮᱸ᱾ ᱠᱩᱥᱤ ᱠᱟᱣᱫᱮᱭᱟ? ᱪᱮᱫ ᱵᱟᱠᱷᱟᱡ, ᱵᱮᱜᱟᱨ ᱠᱩᱥᱤ ᱟᱢ ᱠᱩᱥᱤ ᱠᱟᱣᱫᱮᱭᱟ? ᱞᱟᱹᱭ ᱢᱮ, ᱦᱮᱠ ᱢᱮ᱾ ᱠᱩᱥᱤ ᱠᱟᱣᱫᱮᱭᱟ, ᱢᱟ ᱪᱟᱞᱟᱜ ᱦᱮᱠ ᱢᱮ, ᱦᱮᱠ ᱢᱮ᱾ ᱦᱮᱠ ᱢᱮ ᱥᱮ ᱟᱢ ᱫᱚ᱾ ᱠᱩᱥᱤ ᱠᱟᱣᱫᱮᱭᱟ? ᱢᱟ, ᱟᱪᱪᱷᱟ, ᱠᱩᱥᱤ᱾ ᱦᱮᱸ, ᱢᱟ, ᱟᱪᱪᱷᱟ, ᱟᱯᱮ ᱦᱚᱸ ᱟᱯᱮ ᱡᱟᱭᱜᱟ ᱨᱮ ᱴᱷᱤᱠ ᱜᱮᱭᱟ ᱯᱮ᱾ ᱢᱟ, ᱢᱟ, ᱢᱟ᱾ ᱵᱚᱭᱦᱟ, ᱟᱯᱮ ᱦᱚᱸ ᱴᱷᱤᱠ ᱜᱮᱭᱟ ᱯᱮ, ᱟᱯᱮᱭᱟᱜ ᱡᱟᱭᱜᱟ ᱨᱮ ᱴᱷᱤᱠ ᱜᱮᱭᱟ ᱯᱮ᱾ ᱵᱟᱝ, ᱵᱟᱝ᱾ ᱟᱞᱮ ᱦᱚᱸ ᱠᱚᱢᱤᱴᱤ, ᱟᱞᱮ ᱦᱚᱸ ᱠᱚᱢᱤᱴᱤ, ᱟᱞᱮ ᱦᱚᱸ ᱠᱚᱢᱤᱴᱤ ᱥᱚᱸᱜᱮ ᱠᱟᱱ ᱜᱮᱭᱟ ᱞᱮ᱾ ᱮᱭ, ᱫᱩᱨᱜᱟᱹ ᱯᱷᱳᱱ ᱟᱭ ᱢᱮ᱾ ᱮᱭ, ᱰᱟᱦᱟᱨ ᱨᱮ ᱞᱤᱰᱟᱨ ᱯᱷᱳᱱ ᱟᱭ ᱢᱮ᱾ ᱟᱪᱪᱷᱟ, ᱴᱷᱤᱠ ᱜᱮᱭᱟ᱾ ᱦᱟᱯᱮ, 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 ᱦᱟᱯᱮ᱾ ᱟᱨ ᱢᱤᱫ ᱠᱤᱥᱟᱹ ᱪᱮᱫ ᱱᱩᱭ ᱛᱩᱭᱩ ᱜᱩᱴᱩ ᱨᱮᱱ ᱠᱩᱲᱤ ᱠᱟᱱᱟᱭ, ᱟᱢ ᱥᱟᱲᱟ ᱜᱩᱴᱩ ᱨᱮᱱ ᱠᱚᱲᱟ ᱠᱟᱱᱟᱢ᱾ ᱥᱟᱲᱟ ᱜᱩᱴᱩ ᱨᱮᱱ ᱢᱟᱢ ᱵᱟᱝ ᱠᱟᱱ ᱜᱮ᱾ ᱟᱞᱚᱢ ᱞᱟᱹᱭ ᱠᱚᱣᱟ, ᱟᱞᱚᱢ ᱞᱟᱹᱭ ᱠᱚᱣᱟ᱾ ᱦᱟᱯᱮ, ᱟᱞᱚᱢ ᱞᱟᱹᱭ ᱛᱟᱞᱟᱝ, ᱞᱤᱴᱟᱹᱱ ᱟᱞᱚᱢ ᱞᱟᱹᱭᱟ᱾ ᱞᱤᱴᱟᱹᱱ ᱟᱞᱚᱢ ᱞᱟᱹᱭᱟ᱾